ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ, ᱱᱩᱭ ᱡᱟᱦᱟᱸ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱᱟ, ᱱᱩᱭ ᱵᱷᱳᱥᱲᱤ ᱵᱟᱞᱮ, 12 ᱪᱚᱫᱟ, 12 ᱪᱷᱤᱱᱟᱹᱨ, 12 ᱵᱤᱫᱷᱩᱣᱟᱹ ᱵᱚᱱ ᱢᱮᱱ ᱫᱟᱲᱮᱭᱟᱜᱼᱟ, ᱡᱟᱦᱟᱱᱟᱜ ᱫᱚ ᱵᱟᱝ᱾ ᱱᱩᱭ ᱵᱷᱳᱥᱲᱤ ᱵᱟᱞᱟ ᱠᱩᱲᱤ ᱮᱢᱚᱱ ᱪᱮᱫ ᱮ ᱵᱟᱹᱲᱤᱡ ᱠᱟᱱᱟ, ᱵᱟᱹᱲᱤᱡ ᱠᱟᱜᱼᱟ ᱡᱮ ᱚᱱᱟᱛᱮ ᱤᱧ ᱮᱜᱮᱨ ᱫᱮ ᱠᱟᱱᱟ᱾ ᱱᱚᱝᱠᱟᱱᱟᱜ ᱜᱮ ᱵᱟᱹᱲᱤᱡ ᱠᱟᱜᱼᱟ, ᱚᱱᱟᱛᱮ ᱤᱧ ᱮᱜᱮᱨ ᱫᱮ ᱠᱟᱱᱟ, ᱴᱷᱤᱠ ᱜᱮᱭᱟ᱾ ᱱᱩᱭ ᱫᱚ ᱱᱟᱦᱟᱜ ᱢᱤᱫᱴᱮᱡ ᱡᱟᱶᱟᱭ ᱠᱩᱲᱤ ᱠᱟᱱᱟᱭ, ᱴᱷᱤᱠ ᱜᱮᱭᱟ᱾ ᱟᱨ ᱡᱟᱶᱟᱭ ᱠᱩᱲᱤ ᱦᱩᱭ ᱠᱟᱛᱮ ᱱᱟᱦᱟᱜ ᱩᱱᱤ ᱡᱟᱶᱟᱭ ᱪᱮᱛᱟᱱ ᱠᱷᱚᱱ ᱜᱮ ᱟᱨᱦᱚᱸ ᱮᱴᱟᱜ ᱪᱷᱟᱹᱛᱤᱠ ᱡᱟᱹᱛ ᱛᱮ ᱡᱟᱶᱟᱭ ᱠᱟᱱᱟ᱾ ᱱᱩᱭᱟᱜ ᱠᱟᱛᱷᱟ ᱜᱮᱵᱚᱱ ᱜᱟᱞᱢᱟᱨᱟᱜᱼᱟ, ᱱᱩᱭᱟᱜ ᱧᱩᱛᱩᱢ ᱪᱮᱫ, ᱱᱩᱭᱟᱜ ᱵᱟᱭᱳᱰᱟᱴᱟ ᱪᱮᱫ, ᱩᱱᱤᱭᱟᱜ ᱚᱲᱟᱜ ᱚᱠᱟᱨᱮ, ᱚᱠᱟᱨᱮ ᱪᱮᱫ ᱪᱤᱠᱟᱹᱭᱮᱱ ᱛᱟᱭᱟ, ᱴᱷᱤᱠ ᱜᱮᱭᱟ᱾ ᱟᱨ ᱱᱚᱣᱟ ᱨᱮ ᱡᱟᱦᱟᱸ ᱵᱚᱱ ᱧᱮᱞᱮ ᱠᱟᱱᱟ ᱱᱟᱦᱟᱜ, ᱱᱩᱭ ᱫᱚ ᱱᱩᱭ ᱨᱮᱱ ᱟᱡ ᱡᱟᱶᱟᱭ ᱠᱟᱱᱟᱭ, ᱴᱷᱤᱠ ᱜᱮᱭᱟ᱾ ᱱᱩᱭ ᱠᱩᱲᱤ ᱨᱮᱱ ᱟᱡ ᱡᱟᱶᱟᱭ ᱠᱟᱱᱟ ᱱᱩᱭ ᱫᱚ, ᱱᱩᱭ ᱡᱟᱦᱟᱸ ᱵᱚᱱ ᱧᱮᱞᱮ ᱠᱟᱱᱟ ᱱᱚᱣᱟ ᱨᱮ, ᱴᱷᱤᱠ ᱜᱮᱭᱟ᱾ ᱛᱚ ᱱᱩᱠᱤᱱ ᱫᱚ ᱱᱟᱦᱟᱜ ᱚᱠᱟᱨᱮ ᱪᱮᱫ ᱠᱤᱱ ᱪᱤᱠᱟᱹᱣ ᱠᱟᱱᱟ, ᱚᱠᱟᱨᱮ ᱠᱤᱱ ᱪᱮᱫ ᱠᱤᱱ ᱪᱤᱠᱟᱹᱭᱮᱱ ᱛᱮ ᱱᱚᱝᱠᱟᱧ ᱮᱜᱮᱨ ᱤᱫᱤ ᱠᱟᱱᱟ ᱱᱩᱭ ᱠᱩᱲᱤ, ᱴᱷᱤᱠ ᱜᱮᱭᱟ᱾ ᱛᱚ ᱱᱚᱣᱟ ᱱᱩᱠᱤᱱᱟᱜ ᱥᱚᱢᱯᱩᱨᱱᱚ ᱵᱟᱭᱳᱰᱟᱴᱟ ᱛᱤᱱᱟᱹᱜ ᱜᱟᱱ ᱢᱮᱱᱟᱜᱼᱟ ᱵᱟᱹᱱᱩᱜᱼᱟ, ᱚᱠᱟᱨᱮ ᱪᱮᱫ ᱠᱤᱱ ᱪᱤᱠᱟᱹᱭᱮᱱ ᱛᱮ, ᱪᱮᱫ ᱠᱤᱱ ᱵᱤᱵᱟᱫ ᱮᱱ ᱛᱮ, ᱡᱮ ᱵᱚᱞᱮ ᱱᱚᱣᱟ ᱤᱧ ᱮᱜᱮᱨ ᱡᱟᱹᱨᱩᱲᱟᱹᱧ ᱠᱟᱱᱟ᱾ ᱠᱟᱨᱚᱱ ᱪᱮᱫᱟᱜ, ᱯᱨᱚᱛᱤᱫᱤᱱ ᱞᱮᱠᱟ ᱟᱭᱢᱟ ᱟᱭᱢᱟ ᱫᱤᱥᱚᱢ ᱨᱮᱱᱟᱜ ᱱᱤᱭᱩᱡᱽ ᱤᱧ ᱟᱹᱜᱩ ᱵᱟᱲᱟ ᱟᱯᱮ ᱠᱟᱱᱟ ᱥᱮ ᱟᱯᱰᱮᱴ ᱟᱹᱜᱩ ᱱᱤᱭᱮ ᱛᱮᱧ ᱦᱤᱡᱩᱜ ᱠᱟᱱᱟ᱾ ᱧᱮᱞ ᱠᱟᱜ ᱜᱮᱭᱟ ᱯᱮ, ᱛᱤᱦᱤᱧ ᱫᱚ ᱱᱚᱝᱠᱟ ᱜᱮ ᱟᱵᱚ ᱥᱟᱱᱛᱟᱞ ᱯᱟᱨᱜᱟᱱᱟ ᱨᱮᱱ ᱠᱩᱲᱤ ᱠᱚᱲᱟ ᱡᱟᱦᱟᱸᱭ ᱢᱮᱱᱟᱜ ᱠᱚᱣᱟ, ᱱᱩᱠᱩᱣᱟᱜ ᱵᱟᱨᱮ ᱛᱮᱦᱚᱸ ᱠᱤᱪᱷᱩ ᱫᱚ ᱡᱟᱱᱠᱟᱨᱤ ᱫᱚᱦᱚᱭ ᱫᱚ ᱡᱟᱹᱨᱩᱲ ᱠᱟᱱᱟ᱾ ᱦᱮᱸ ᱜᱟᱛᱮ ᱠᱚ, ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱭᱟ ᱯᱮ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞ ᱛᱟᱵᱚᱱᱟ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱜᱷᱚᱴᱚᱱᱟ ᱨᱮ ᱪᱮᱫ ᱤᱧ ᱞᱟᱹᱭ ᱦᱚᱪᱚ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ, ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱳᱥ ᱜᱩᱰᱩ ᱭᱩᱴᱩᱵ ᱪᱮᱱᱮᱞ ᱨᱮ᱾ ᱛᱚ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱯᱟᱹᱦᱤᱞ ᱨᱮᱜᱮ, ᱡᱮ ᱱᱩᱠᱤᱱ ᱡᱟᱦᱟᱸ ᱠᱩᱲᱤ ᱠᱚᱲᱟ ᱯᱮ ᱧᱮᱞ ᱧᱟᱢᱮᱫ ᱠᱤᱱᱟ, ᱱᱩᱠᱤᱱ ᱫᱚ ᱠᱟᱱᱟ ᱠᱤᱱ ᱱᱟᱦᱟᱜ ᱡᱩᱨᱤ ᱯᱟᱹᱨᱤ ᱦᱚᱲ, ᱴᱷᱤᱠ ᱜᱮᱭᱟ? ᱱᱩᱠᱤᱱ ᱫᱚ ᱵᱟᱱᱟᱨ ᱠᱟᱱᱟ ᱠᱤᱱ ᱡᱩᱨᱤ ᱟᱨ ᱯᱟᱹᱨᱤ, ᱴᱷᱤᱠ ᱜᱮᱭᱟ? ᱛᱚ ᱱᱩᱠᱤᱱ ᱫᱚ ᱢᱤᱫᱴᱮᱱ ᱥᱚᱝᱥᱟᱨ ᱛᱟᱦᱮᱸ ᱠᱟᱱ ᱛᱟᱹᱠᱤᱱᱟ, ᱥᱚᱝᱥᱟᱨ ᱢᱮᱱᱟᱜ ᱛᱟᱹᱠᱤᱱᱟ ᱫᱚ ᱵᱟᱝ, ᱛᱟᱦᱮᱸ ᱠᱟᱱ ᱛᱟᱹᱠᱤᱱᱟ ᱵᱚᱱ ᱢᱮᱱ ᱫᱟᱲᱮᱭᱟᱜᱼᱟ, ᱴᱷᱤᱠ ᱜᱮᱭᱟ? ᱛᱚ ᱱᱟᱦᱟᱜ ᱱᱩᱭ ᱠᱚᱲᱟ ᱡᱟᱦᱟᱸ ᱵᱚᱱ ᱧᱮᱞᱮ ᱠᱟᱱᱟ, ᱱᱩᱭ ᱠᱚᱲᱟ ᱧᱩᱛᱩᱢ ᱫᱚ ᱦᱩᱭᱩᱜ ᱠᱟᱱᱟ ᱥᱟᱭᱢᱚᱱ ᱠᱤᱥᱠᱩ, ᱴᱷᱤᱠ ᱜᱮᱭᱟ? ᱟᱨ ᱱᱩᱭ ᱠᱩᱲᱤ ᱡᱟᱦᱟᱸ ᱵᱚᱱ ᱧᱮᱞᱮ ᱠᱟᱱᱟ, ᱱᱩᱭ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱯᱤᱝᱠᱤ ᱢᱩᱨᱢᱩ᱾ ᱦᱮᱸ ᱜᱟᱛᱮ ᱠᱚ, ᱱᱩᱭ ᱠᱚᱲᱟ ᱨᱮᱱ ᱵᱟᱹᱦᱩ ᱠᱩᱲᱤ ᱠᱟᱱ ᱜᱮᱭᱟᱭ ᱱᱩᱭ ᱠᱩᱲᱤ ᱫᱚ, ᱴᱷᱤᱠ ᱜᱮᱭᱟ? ᱟᱨ ᱱᱩᱠᱤᱱᱟᱜ ᱚᱲᱟᱜ ᱫᱚ ᱯᱟᱲᱟᱜ ᱠᱟᱱᱟ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱯᱟᱠᱩᱲ ᱰᱤᱥᱴᱨᱤᱠᱴ, ᱵᱟᱱᱟ ᱦᱚᱲᱟᱜ ᱜᱮ ᱯᱟᱠᱩᱲ ᱰᱤᱥᱴᱨᱤᱠᱴ ᱵᱟᱱᱟ ᱦᱚᱲᱟᱜ ᱜᱮ ᱯᱟᱲᱟᱜ ᱠᱟᱱᱟ, ᱴᱷᱤᱠ ᱜᱮᱭᱟ? ᱠᱚᱲᱟᱣᱟᱜ ᱟᱹᱛᱩ ᱚᱲᱟᱜ ᱫᱚ ᱠᱟᱱᱟ ᱱᱟᱦᱟᱜ ᱛᱷᱚᱜᱞᱮ ᱟᱹᱛᱩ ᱫᱤᱥᱚᱢ, ᱛᱷᱚᱜᱞᱮ, ᱯᱟᱠᱩᱲ ᱰᱤᱥᱴᱨᱤᱠᱴ ᱛᱷᱚᱜᱞᱮ ᱟᱹᱛᱩ ᱯᱟᱲᱟᱜ ᱠᱟᱱᱟ, ᱴᱷᱤᱠ ᱜᱮᱭᱟ? ᱟᱨ ᱠᱩᱲᱤᱭᱟᱜ ᱟᱹᱛᱩ ᱚᱲᱟᱜ ᱫᱚ ᱠᱟᱱᱟ ᱱᱟᱦᱟᱜ ᱜᱟᱱᱰᱨᱟ, ᱜᱟᱱᱰᱨᱟ ᱟᱹᱛᱩ ᱠᱚ ᱢᱮᱛᱟᱣᱟᱜ ᱠᱟᱱᱟ ᱠᱩᱲᱤᱭᱟᱜ ᱚᱲᱟᱜ ᱫᱚ, ᱴᱷᱤᱠ ᱜᱮᱭᱟ? ᱛᱚ ᱱᱩᱠᱤᱱ ᱫᱚ, ᱱᱩᱭ ᱠᱩᱲᱤ ᱫᱚ ᱱᱩᱭ ᱠᱚᱲᱟᱭ ᱵᱟᱯᱞᱟ ᱤᱫᱤ ᱞᱮᱫᱮᱭᱟ ᱟᱠᱚ ᱚᱲᱟᱜ ᱛᱮ, ᱴᱷᱤᱠ ᱜᱮᱭᱟ? ᱡᱚᱠᱷᱚᱱ ᱠᱷᱟᱱ ᱜᱮ ᱵᱟᱯᱞᱟ ᱤᱫᱤ ᱠᱮᱫᱮᱭᱟ, ᱤᱫᱤ ᱠᱟᱛᱮ ᱠᱩᱪ ᱢᱟᱦᱤᱱᱮ ᱠᱮ ᱵᱟᱫ ᱩᱱᱠᱩᱣᱟᱜ ᱚᱲᱟᱜ ᱨᱮ ᱱᱚᱝᱠᱟ ᱛᱷᱚᱲᱟ ᱜᱟᱱ ᱯᱚᱭᱥᱟ ᱨᱮᱱᱟᱜ ᱯᱨᱚᱵᱞᱮᱢ ᱦᱩᱭᱱᱟ, ᱥᱮ ᱴᱟᱠᱟ ᱯᱚᱭᱥᱟ ᱨᱮᱱᱟᱜ ᱯᱨᱚᱵᱞᱮᱢ ᱦᱩᱭᱱᱟ, ᱥᱮ ᱡᱚᱢ ᱧᱩ ᱨᱮᱱᱟᱜ ᱛᱷᱚᱲᱟ ᱠᱚᱢᱡᱩᱨᱤ ᱦᱩᱭᱱᱟ᱾ ᱛᱚ ᱚᱱᱟ ᱠᱷᱟᱹᱛᱤᱨ ᱛᱮ ᱠᱚᱲᱟᱭ ᱜᱚᱴᱟ ᱠᱮᱫᱟ ᱡᱮ ᱵᱚᱞᱮ ᱤᱧ ᱫᱚ ᱠᱟᱹᱢᱤᱧ ᱪᱟᱞᱟᱜ ᱛᱟᱞᱟᱝᱟ, ᱢᱟ ᱟᱪᱪᱷᱟ ᱚᱲᱟᱜ ᱨᱮ ᱛᱟᱦᱮᱸ ᱦᱟᱛᱟᱲᱚᱜ ᱢᱮ᱾ ᱛᱚ ᱩᱱᱤ ᱠᱩᱲᱤ, ᱵᱟᱹᱦᱩ ᱠᱩᱲᱤ ᱡᱟᱦᱟᱸᱭ ᱠᱟᱱᱟᱭ, ᱩᱱᱤ ᱡᱟᱦᱟᱸ ᱯᱤᱝᱠᱤ ᱢᱩᱨᱢᱩ, ᱛᱚ ᱱᱩᱭᱮ ᱢᱮᱱᱫᱟ ᱡᱮ, "ᱦᱮᱸᱫᱟ ᱜᱚ, ᱟᱢ ᱢᱚᱛᱚᱢ ᱪᱟᱞᱟᱜᱼᱟ ᱠᱟᱹᱢᱤ, ᱟᱨ ᱟᱢ ᱢᱚᱛᱚ ᱫᱚ ᱛᱤᱱᱟᱹᱜ ᱜᱟᱱᱮᱢ ᱯᱚᱭᱥᱟᱭᱟ? ᱟᱨ ᱤᱧ ᱦᱚᱸ ᱡᱩᱫᱤᱧ ᱪᱟᱞᱟᱣ ᱞᱮᱱᱠᱷᱟᱱ ᱟᱢ ᱥᱟᱶᱛᱮ ᱛᱤᱱᱟᱹᱜ ᱱᱟᱯᱟᱭ ᱞᱟᱝ ᱛᱟᱦᱮᱱᱟ ᱟᱨ ᱛᱤᱱᱟᱹᱜ ᱱᱟᱯᱟᱭ ᱞᱟᱝ ᱠᱟᱹᱢᱤᱭᱟ, ᱟᱨ ᱥᱮ ᱵᱟᱝ ᱟᱞᱟᱝ ᱚᱱᱟ ᱡᱟᱦᱟᱸ ᱞᱟᱝ ᱠᱟᱹᱢᱤᱭᱟ, ᱚᱱᱟ ᱠᱟᱹᱢᱤ ᱯᱚᱭᱥᱟ ᱵᱮᱝᱠ ᱨᱮᱞᱟᱝ ᱡᱚᱢᱟᱭᱟ, ᱟᱨ ᱡᱟᱦᱟᱸ ᱛᱤᱥ ᱜᱤᱫᱟᱹᱨ ᱯᱤᱫᱟᱹᱨ ᱠᱚ ᱦᱩᱭᱩᱜ ᱛᱟᱞᱟᱝᱟ, ᱟᱨ ᱩᱱᱠᱩ ᱜᱤᱫᱟᱹᱨ ᱯᱤᱫᱟᱹᱨ ᱡᱟᱛᱮ ᱱᱚᱝᱠᱟ ᱢᱩᱥᱠᱤᱞ ᱨᱮ ᱟᱞᱚ ᱠᱚ ᱧᱩᱨᱩᱜ ᱢᱟ, ᱟᱨ ᱢᱚᱸᱡᱽ ᱛᱮ ᱡᱟᱛᱮ ᱠᱚ ᱡᱤᱵᱚᱱ ᱡᱟᱯᱚᱱ ᱫᱟᱲᱮᱭᱟᱜᱼᱟ᱾" ᱴᱷᱤᱠ ᱜᱮᱭᱟ? ᱛᱚ ᱱᱚᱣᱟ ᱠᱟᱛᱷᱟ ᱠᱩᱲᱤ ᱢᱮᱱ ᱠᱮᱫᱟ, ᱠᱚᱲᱟᱭ ᱢᱮᱛᱟᱣ ᱜᱮᱭᱟ, ᱴᱷᱤᱠ ᱜᱮᱭᱟ? ᱮᱵᱟᱨ ᱠᱚᱲᱟ ᱦᱚᱸᱭ ᱥᱚᱪᱟᱣ ᱱᱟ ᱡᱮ ᱥᱟᱹᱨᱤ ᱢᱟ ᱥᱟᱹᱨᱤ ᱠᱟᱱ ᱜᱮ, ᱡᱮ ᱵᱟᱱᱟ ᱦᱚᱲ ᱞᱤᱧ ᱪᱟᱞᱟᱣ ᱞᱮᱱᱠᱷᱟᱡ ᱢᱟ ᱱᱟᱯᱟᱭ ᱠᱟᱛᱷᱟ ᱠᱟᱱᱟ, ᱡᱮ ᱪᱟᱞᱟᱣ ᱠᱟᱛᱮ ᱠᱟᱹᱢᱤᱭᱟᱞᱤᱧ, ᱥᱟᱶᱛᱮ ᱟᱨᱦᱚᱸ ᱢᱤᱫ ᱛᱮᱦᱚᱸ ᱞᱤᱧ ᱛᱟᱦᱮᱸ ᱫᱟᱲᱮᱭᱟᱜᱼᱟ᱾ ᱠᱟᱛᱷᱟ ᱫᱚ ᱚᱱᱠᱟᱭᱮᱱᱟ᱾ ᱮᱵᱟᱨ ᱠᱚᱲᱟᱭ ᱜᱩᱱᱟᱹᱱ ᱜᱚᱴᱟ ᱠᱮᱫᱟ ᱱᱚᱣᱟ ᱜᱮ, ᱴᱷᱤᱠ ᱜᱮᱭᱟ, ᱛᱟᱦᱞᱮ ᱪᱚᱞᱚ ᱵᱟᱱᱟ ᱦᱚᱲ ᱞᱟᱝ ᱪᱟᱞᱟᱜᱼᱟ᱾ ᱮᱵᱟᱨ ᱱᱩᱠᱤᱱᱟᱜ ᱫᱚ ᱱᱚᱰᱮ ᱠᱷᱚᱡ ᱜᱮ ᱠᱟᱹᱦᱱᱤ ᱫᱚ ᱥᱩᱨᱩᱭᱮᱱᱟ᱾ ᱴᱷᱤᱠ ᱜᱮᱭᱟ, ᱱᱚᱜᱼᱚᱭ ᱡᱮ ᱠᱤᱱ ᱩᱰᱩᱠ ᱮᱱᱟ ᱠᱟᱹᱢᱤ, ᱠᱟᱹᱢᱤ ᱠᱤᱱ ᱪᱟᱞᱟᱣ ᱮᱱᱟ ᱱᱟᱦᱟᱜ ᱯᱩᱱᱮ ᱰᱤᱥᱴᱨᱤᱠᱴ, ᱴᱷᱤᱠ ᱜᱮᱭᱟ, ᱯᱩᱱᱮ ᱠᱚ ᱢᱮᱛᱟᱜ ᱠᱟᱱᱟ, ᱴᱷᱤᱠ ᱜᱮᱭᱟ᱾ ᱛᱚ ᱚᱱᱟ ᱯᱩᱱᱮ ᱠᱤᱱ ᱪᱟᱞᱟᱣ ᱮᱱᱟ, ᱯᱩᱱᱮ ᱪᱟᱞᱟᱣ ᱠᱟᱛᱮ ᱚᱸᱰᱮ ᱢᱤᱫᱴᱮᱡ ᱟᱹᱰᱤ ᱢᱟᱨᱟᱝ ᱯᱷᱮᱠᱴᱨᱤ ᱢᱮᱱᱟᱜᱼᱟ, ᱢᱚᱴᱚᱨ ᱥᱟᱭᱠᱮᱞ ᱨᱮᱱᱟᱜ ᱨᱤᱝ ᱠᱚ ᱵᱮᱱᱟᱣᱮᱫ ᱠᱟᱱᱟ᱾ ᱚᱸᱰᱮ ᱫᱚ ᱟᱭᱢᱟ ᱟᱭᱢᱟ ᱥᱟᱱᱛᱟᱲ ᱜᱚᱜᱚ ᱦᱚᱲ, ᱟᱭᱳ ᱦᱚᱲ, ᱵᱟᱵᱟ ᱦᱚᱲ, ᱦᱟᱲᱟᱢ ᱦᱚᱲ, ᱡᱩᱨᱤᱯᱟᱹᱨᱤ ᱦᱚᱲ, ᱟᱭᱢᱟ ᱨᱚᱠᱚᱢ ᱦᱚᱲ ᱠᱚ ᱠᱟᱹᱢᱤ ᱠᱟᱱᱟ, ᱥᱮ ᱵᱤᱦᱟᱨᱤ, ᱢᱩᱥᱞᱟᱹ ᱴᱩᱥᱞᱟᱹ, ᱡᱚᱛᱚ ᱮᱢᱟᱱ ᱟᱭᱢᱟ ᱨᱚᱠᱚᱢ ᱵᱤᱵᱷᱤᱱᱱᱚ ᱨᱚᱠᱚᱢ ᱡᱟᱹᱛ ᱢᱮᱱᱟᱜ ᱠᱚᱣᱟ, ᱚᱱᱟ ᱢᱚᱴᱚᱨ ᱥᱟᱭᱠᱮᱞ ᱨᱤᱝ ᱯᱷᱮᱠᱴᱨᱤ ᱨᱮᱠᱚ ᱠᱟᱹᱢᱤ ᱠᱟᱱᱟ, ᱴᱷᱤᱠ ᱜᱮᱭᱟ᱾ ᱮᱵᱟᱨ ᱩᱱᱠᱤᱱ ᱦᱚᱸ ᱥᱟᱦᱚᱥ ᱠᱤᱱ ᱧᱟᱢ ᱠᱮᱫᱟ ᱡᱮ ᱵᱚᱞᱮ ᱚᱱᱟ ᱟᱠᱚ ᱟᱥᱮ ᱯᱟᱥᱮ ᱨᱮᱱ ᱡᱟᱦᱟᱸᱭ ᱦᱚᱲ ᱢᱮᱱᱟᱜ ᱠᱚᱣᱟ, ᱟᱠᱚ ᱟᱥᱮ ᱯᱟᱥᱮ ᱨᱮᱱ ᱴᱚᱞᱟ ᱨᱮᱱ ᱦᱚᱲ ᱢᱮᱱᱟᱜ ᱠᱚᱣᱟ, ᱯᱟᱠᱩᱲ ᱰᱤᱥᱴᱨᱤᱠᱴ ᱨᱮᱱ ᱦᱚᱲ ᱢᱮᱱᱟᱜ ᱠᱚᱣᱟ, ᱚᱱᱟ ᱠᱟᱨᱚᱱ ᱛᱮ ᱟᱥ ᱠᱤᱱ ᱟᱹᱭᱠᱟᱹᱣ ᱠᱮᱫᱟ, ᱩᱱᱠᱤᱱ ᱦᱚᱸᱠᱤᱱ ᱪᱟᱞᱟᱣ ᱮᱱᱟ᱾ ᱟᱵᱟᱨ ᱪᱟᱞᱟᱣ ᱛᱟᱭᱚᱢ ᱱᱟᱦᱟᱜ 1-2 ᱢᱟᱥ ᱜᱟᱱ ᱜᱚᱛᱚᱭᱮᱱᱟ, ᱠᱤᱪᱷᱩ ᱢᱟᱥ ᱜᱟᱱ ᱜᱚᱛᱚᱭᱮᱱᱟ, ᱜᱚᱛᱚ ᱛᱟᱭᱚᱢ ᱱᱟᱦᱟᱜ ᱩᱱᱤ ᱠᱩᱲᱤ ᱱᱟᱦᱟᱜ ᱢᱤᱫᱴᱮᱡ ᱤᱭᱩᱯᱤ ᱨᱮᱱ ᱢᱤᱫᱴᱮᱡ ᱟᱠᱥᱟᱭ ᱧᱩᱛᱩᱢᱟᱱ ᱠᱚᱲᱟ ᱜᱤᱫᱽᱨᱟᱹ ᱥᱚᱸᱜᱮ ᱧᱟᱯᱟᱢ ᱦᱩᱭᱮᱱ ᱛᱟᱭᱟ᱾ ᱦᱮᱸ ᱜᱟᱛᱮ ᱠᱚ, ᱟᱠᱥᱟᱭ ᱧᱩᱛᱩᱢᱟᱱ ᱵᱤᱦᱟᱨᱤ ᱥᱟᱶᱛᱮ ᱧᱟᱯᱟᱢ ᱦᱩᱭᱮᱱ ᱛᱟᱭᱟ᱾ ᱴᱷᱤᱠ ᱜᱮᱭᱟ, ᱮᱵᱟᱨ ᱡᱚᱠᱷᱚᱱ ᱠᱷᱟᱡ ᱜᱮ ᱧᱟᱯᱟᱢ ᱦᱩᱭᱮᱱ ᱛᱟᱭᱟ, ᱛᱟᱨᱯᱚᱨᱮ ᱵᱟᱹᱭ ᱵᱟᱹᱭᱛᱮ ᱢᱤᱞ ᱢᱤᱞᱟᱯ ᱡᱮᱴᱟ ᱢᱮᱱᱟᱜᱼᱟ ᱟᱭᱳ ᱵᱟᱵᱟᱣᱟᱜ, ᱚᱱᱟ ᱵᱟᱹᱲᱛᱤ ᱪᱟᱞᱟᱣᱱᱟ, ᱵᱟᱹᱲᱛᱤ ᱪᱟᱞᱟᱣᱱᱟ, ᱵᱟᱹᱲᱛᱤ ᱪᱟᱞᱟᱣᱱᱟ, ᱱᱩᱱᱟᱹᱜ ᱜᱟᱱ ᱜᱮ ᱵᱟᱹᱲᱛᱤᱭᱮᱱᱟ ᱡᱮ ᱦᱤᱥᱟᱹᱵ ᱠᱷᱚᱡ ᱵᱟᱨᱦᱮᱭᱮᱱᱟ᱾ ᱛᱚ ᱚᱱᱟ ᱟᱥᱮ ᱯᱟᱥᱮ ᱫᱷᱟᱨᱮ ᱯᱟᱥᱮ ᱨᱮ ᱛᱤᱱᱟᱹᱜ ᱜᱟᱱ ᱥᱟᱱᱛᱟᱲ ᱦᱚᱲ ᱠᱚ ᱛᱟᱦᱮᱸ ᱠᱟᱱᱟ, ᱥᱮ ᱵᱤᱦᱟᱨᱤ ᱥᱮ ᱢᱩᱥᱞᱟᱹ ᱛᱤᱱᱟᱹᱜ ᱜᱟᱱ ᱠᱚ ᱛᱟᱦᱮᱸ ᱠᱟᱱᱟ, ᱥᱟᱱᱟᱢ ᱦᱚᱲ ᱠᱚ ᱵᱟᱲᱟᱭ ᱪᱟᱵᱟ ᱠᱮᱫᱟ᱾ ᱦᱮᱸ ᱜᱟᱛᱮ ᱠᱚ, ᱥᱟᱱᱟᱢ ᱦᱚᱲ ᱡᱚᱠᱷᱚᱱ ᱠᱚ ᱵᱟᱲᱟᱭ ᱪᱟᱵᱟ ᱠᱮᱫᱟ, ᱛᱚᱠᱷᱚᱱ ᱠᱷᱟᱡ ᱟᱡ ᱡᱟᱶᱟᱭ ᱦᱚᱸᱭ ᱵᱟᱲᱟᱭ ᱠᱮᱫᱟ ᱡᱮ ᱱᱚᱝᱠᱟ ᱱᱚᱝᱠᱟ ᱤᱧ ᱵᱟᱹᱦᱩ ᱫᱚ ᱚᱢᱩᱠ ᱡᱚᱱᱟ ᱠᱚᱲᱟ ᱥᱚᱸᱜᱮ ᱱᱚᱝᱠᱟ ᱱᱚᱝᱠᱟᱭ ᱨᱚᱲ ᱫᱟ, ᱞᱟᱸᱫᱟᱭ ᱫᱟ, ᱢᱤᱞ ᱢᱤᱞᱟᱯ ᱪᱟᱞᱟᱜ ᱠᱟᱱ ᱛᱟᱭᱟ᱾ ᱴᱷᱤᱠ ᱜᱮᱭᱟ, ᱛᱚ ᱢᱤᱫ ᱫᱤᱱ ᱫᱚ ᱱᱚᱝᱠᱟ ᱜᱮ ᱛᱟᱬᱟ ᱟᱫᱮᱭᱟ, ᱛᱟᱬᱟ ᱠᱟᱛᱮ ᱩᱱᱤ ᱱᱟᱦᱟᱜ ᱮ ᱥᱟᱵ ᱠᱮᱫᱮᱭᱟ, ᱛᱟᱬᱟ ᱠᱟᱛᱮ ᱥᱟᱵ ᱠᱮᱫᱮᱭᱟ, ᱥᱟᱵ ᱧᱟᱢ ᱠᱮᱫᱮᱭᱟ᱾ ᱥᱟᱵ ᱧᱟᱢ ᱠᱟᱛᱮ ᱱᱟᱦᱟᱜ ᱚᱸᱰᱮ ᱠᱩᱲᱤ ᱟᱨ ᱠᱚᱲᱟ ᱵᱟᱱᱟᱨᱮ ᱢᱤᱫ ᱴᱷᱮᱡ ᱠᱮᱫ ᱠᱤᱱᱟ᱾ ᱢᱤᱫ ᱴᱷᱮᱡ ᱠᱟᱛᱮ, ᱠᱟᱨᱚᱱ ᱵᱤᱫᱮᱥ ᱨᱮᱱᱟᱜ ᱵᱮᱯᱟᱨ ᱠᱟᱱᱟ ᱵᱷᱟᱹᱭ, ᱠᱟᱨᱚᱱ ᱟᱢ ᱡᱩᱫᱤ ᱛᱷᱚᱲᱟᱢ ᱩᱞᱴᱟᱹ ᱯᱟᱞᱴᱟᱢ ᱠᱟᱹᱢᱤ ᱞᱮᱠᱷᱟᱡ, ᱛᱟᱦᱞᱮ ᱟᱢ ᱜᱮᱢ ᱯᱷᱟᱥᱟ ᱩᱞᱴᱟᱹ ᱛᱮ᱾ ᱠᱟᱛᱷᱟ ᱫᱚ ᱱᱚᱝᱠᱟ ᱠᱟᱱᱟ᱾ ᱛᱚ ᱭᱟᱨ ᱜᱟᱛᱮ ᱠᱚ, ᱩᱱᱤ ᱠᱚᱲᱟ ᱦᱩᱫᱤᱥ ᱛᱮ ᱵᱟᱭ ᱧᱟᱢ ᱮᱫᱟ ᱡᱮ ᱩᱱᱤ ᱪᱮᱫ ᱮ ᱪᱮᱠᱟᱭᱟ᱾ ᱟᱨ ᱟᱵᱚ ᱵᱚᱱ ᱵᱟᱲᱟᱭ ᱜᱮᱭᱟ, ᱜᱚᱜᱚ ᱡᱚᱱᱟ ᱫᱚ ᱠᱟᱱᱟ ᱠᱚ ᱢᱮᱱ, ᱜᱚᱜᱚ ᱡᱚᱱᱟ ᱠᱟᱱ ᱜᱮᱭᱟ ᱠᱚ ᱟᱥᱚᱞ ᱟᱵᱚᱨᱮᱱ ᱥᱚᱝᱥᱟᱨ ᱨᱮᱱ ᱦᱚᱲ᱾ ᱛᱤᱦᱤᱧ ᱜᱚᱜᱚ ᱡᱚᱱᱟ ᱜᱮ ᱡᱩᱫᱤ ᱱᱚᱝᱠᱟ ᱠᱚ ᱠᱟᱹᱢᱤᱭᱟ, ᱛᱟᱦᱚᱞᱮ ᱫᱚ ᱥᱚᱝᱥᱟᱨ ᱨᱮ ᱪᱮᱫ ᱛᱟᱦᱮᱱᱟ? ᱠᱟᱛᱷᱟ ᱫᱚ ᱚᱱᱠᱟ ᱠᱟᱱᱟ᱾ ᱟᱨ ᱩᱱᱤ ᱜᱚᱜᱚ ᱡᱚᱱᱟ ᱡᱟᱦᱟᱸᱭ ᱤᱫᱤ ᱠᱟᱫᱮᱭᱟ, ᱡᱟᱦᱟᱸ ᱠᱩᱲᱤ ᱤᱫᱤ ᱠᱟᱫᱮᱭᱟ, ᱱᱩᱭ ᱵᱟᱨᱚ ᱪᱚᱫᱟ ᱠᱩᱲᱤ ᱤᱫᱤ ᱠᱟᱫᱮᱭᱟ, ᱱᱩᱭ ᱠᱩᱲᱤ ᱛᱷᱚᱲᱟ ᱦᱚᱸ ᱵᱟᱭ ᱜᱩᱱᱟᱹᱱ ᱞᱮᱱᱟ ᱡᱮ ᱤᱧ ᱨᱮᱱ ᱵᱟᱵᱟ ᱦᱚᱲ ᱡᱮ ᱵᱚᱞᱮ ᱤᱧ ᱥᱟᱶᱛᱮ ᱵᱷᱚᱨᱥᱟ ᱠᱟᱛᱮ ᱦᱮᱡ ᱟᱠᱟᱱᱟ, ᱛᱤᱦᱤᱧ ᱤᱧ ᱜᱮ ᱩᱱᱤ ᱫᱷᱳᱠᱟᱧ ᱮᱢᱟᱭᱟ, ᱱᱚᱣᱟ ᱛᱷᱚᱲᱟ ᱜᱟᱱ ᱦᱚᱸ ᱵᱟᱭ ᱜᱩᱱᱟᱹᱱ᱾ ᱚᱱᱟᱛᱤᱧ ᱢᱮᱱᱫᱟ ᱜᱟᱛᱮ ᱠᱚ, ᱱᱩᱠᱩ ᱠᱩᱲᱤ ᱜᱤᱫᱽᱨᱟᱹ ᱡᱟᱹᱛ ᱫᱚ ᱞᱟᱹᱣᱠᱟᱹ ᱞᱮᱠᱟᱱ ᱡᱟᱹᱛ ᱠᱟᱱᱟ ᱠᱚ, ᱱᱟᱥᱮᱭᱟᱜ ᱛᱮᱠᱚ ᱰᱩᱵᱩᱡᱚᱜᱼᱟ ᱠᱚ, ᱵᱩᱡᱷᱟᱹᱣ? ᱦᱟᱱᱛᱮ ᱱᱟᱛᱮ ᱱᱟᱥᱮᱭᱟᱜ ᱮᱢ ᱩᱞᱴᱟᱹ ᱯᱟᱞᱴᱟ ᱞᱮᱠᱷᱟᱡ ᱜᱮ ᱰᱩᱵᱩᱡ ᱠᱟᱛᱮ ᱠᱚ ᱩᱱᱩᱢᱚᱜᱼᱟ, ᱴᱷᱤᱠ ᱜᱮᱭᱟ? ᱛᱚ ᱱᱩᱠᱩ ᱪᱮᱫ ᱤᱧ ᱢᱮᱱᱟ, ᱢᱟᱱᱮ ᱛᱤᱱᱟᱹᱜ ᱤᱧ ᱮᱜᱮᱨᱟ, ᱮᱜᱮᱨ ᱦᱚᱸ ᱵᱟᱝ ᱥᱟᱱᱟᱭᱤᱫᱤᱧ ᱠᱟᱱᱟ᱾ ᱟᱨ ᱱᱩᱠᱩᱣᱟᱜ ᱠᱤᱨᱛᱤ ᱠᱟᱱᱰᱚ ᱧᱮᱞᱛᱮ ᱵᱟᱲᱟᱭ ᱠᱟᱱ ᱜᱮᱭᱟᱵᱚᱱ, ᱵᱩᱡᱷᱟᱹᱣ ᱠᱟᱜ ᱜᱮᱭᱟᱵᱚᱱ ᱡᱮ ᱵᱚᱞᱮ ᱛᱤᱱᱟᱹᱜ ᱜᱟᱱ ᱫᱤᱥᱚᱢ ᱨᱮ ᱱᱚᱝᱠᱟ ᱫᱤᱱ ᱫᱩᱱᱤᱭᱟᱹ ᱠᱷᱟᱨᱟᱯ ᱪᱟᱞᱟᱜ ᱠᱟᱱᱟ, ᱛᱤᱱᱟᱹᱜ ᱡᱟᱭᱜᱟ ᱨᱮ ᱠᱩᱲᱤ ᱠᱚ ᱜᱚᱡ ᱜᱤᱰᱤ ᱠᱟᱠᱚ ᱠᱟᱱᱟ᱾ ᱡᱟᱦᱟᱸᱭ ᱠᱩᱲᱤ ᱫᱚᱦᱚ ᱠᱮᱫᱮᱭᱟᱭ, ᱫᱚᱦᱚ ᱠᱟᱛᱮ ᱯᱨᱚᱯᱷᱤᱴ ᱵᱟᱝ ᱦᱩᱭ ᱞᱮᱱ ᱛᱟᱭᱟ, ᱞᱟᱵᱷ ᱵᱟᱝ ᱦᱩᱭ ᱞᱮᱱ ᱛᱟᱭᱟ, ᱛᱚᱠᱷᱚᱱ ᱩᱱᱤ ᱠᱩᱲᱤ ᱠᱚ ᱜᱚᱡ ᱜᱤᱰᱤ ᱠᱟᱭᱟ᱾ ᱱᱚᱝᱠᱟ ᱟᱭᱢᱟ ᱡᱟᱭᱜᱟ ᱨᱮ ᱟᱸᱡᱚᱢ ᱠᱟᱱᱟ, ᱢᱤᱫ ᱵᱟᱨ ᱡᱟᱭᱜᱟ ᱨᱮᱱᱟᱜ ᱠᱟᱛᱷᱟ ᱫᱚ ᱵᱟᱝ ᱠᱟᱱᱟ᱾ ᱱᱟᱦᱟᱜ ᱩᱱᱠᱤᱱ ᱥᱟᱵ ᱛᱟᱭᱚᱢ ᱢᱤᱫ ᱴᱷᱮᱡ ᱠᱟᱛᱮ ᱩᱱᱠᱤᱱᱮ ᱠᱩᱞᱤ ᱠᱮᱫ ᱠᱤᱱᱟ ᱡᱮ ᱟᱢ ᱱᱩᱭ ᱴᱷᱮᱱ ᱛᱟᱦᱮᱱᱟ ᱟᱨ ᱟᱢ ᱱᱩᱭᱮᱢ ᱫᱚᱦᱚᱭᱮᱭᱟ? ᱛᱚ ᱵᱟᱱᱟ ᱦᱚᱲ ᱠᱤᱱ ᱨᱮᱵᱮᱱ ᱮᱱᱟ, ᱤᱧᱤᱧ ᱫᱚᱦᱚᱭᱮᱭᱟ ᱟᱨ ᱱᱩᱭ ᱦᱚᱸᱭ ᱢᱮᱱᱫᱟ ᱛᱟᱦᱮᱱᱟᱹᱧ, ᱴᱷᱤᱠ ᱜᱮᱭᱟ᱾ ᱛᱚ ᱭᱟᱨ ᱜᱟᱛᱮ ᱠᱚ, ᱤᱧ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱠᱚᱲᱟ ᱪᱮᱛᱟᱱ ᱨᱮ ᱛᱤᱱᱟᱹᱜ ᱜᱟᱱ ᱪᱟᱯ ᱦᱩᱭᱩᱜᱚᱜᱼᱟ ᱢᱮᱱᱛᱮ᱾ ᱟᱨ ᱟᱯᱮ ᱦᱚᱸᱯᱮ ᱵᱩᱡᱷᱟᱹᱣ ᱫᱟᱲᱮᱭᱟᱜ ᱠᱟᱱᱟ ᱡᱮ ᱢᱤᱫᱴᱮᱡ ᱠᱩᱲᱤ ᱵᱤᱫᱮᱥ ᱨᱮ ᱤᱫᱤ ᱠᱟᱛᱮ ᱮᱴᱟᱜ ᱨᱮ ᱡᱟᱶᱟᱭᱚᱜᱼᱟ, ᱚᱱᱟ ᱨᱮᱱᱟᱜ ᱠᱳᱭᱯᱷᱚᱛ ᱚᱱᱟ ᱱᱟᱹᱭᱦᱟᱹᱨ ᱨᱮ ᱛᱤᱱᱟᱹᱜ ᱜᱟᱱ ᱮᱢᱚᱜ ᱦᱩᱭᱩᱜ ᱛᱟᱭᱟ, ᱚᱱᱟ ᱫᱚ ᱟᱯᱮ ᱦᱚᱸᱯᱮ ᱵᱟᱲᱟᱭ ᱜᱮᱭᱟ᱾ ᱛᱚ ᱱᱟᱹᱭᱦᱟᱹᱨ ᱠᱷᱚᱡ ᱡᱟᱛᱮ ᱵᱟᱠᱚ ᱪᱟᱯ ᱫᱟᱲᱮᱭᱟᱭᱟ, ᱵᱟᱠᱚ ᱪᱟᱯ ᱫᱟᱲᱮᱭᱟᱭ ᱞᱮᱠᱟ, ᱚᱱᱟ ᱠᱟᱨᱚᱱ ᱛᱮ ᱢᱤᱫᱴᱮᱡ ᱵᱷᱤᱰᱤᱭᱳᱭ ᱵᱮᱱᱟᱣ ᱠᱮᱫᱟ᱾ ᱦᱮᱸ ᱜᱟᱛᱮ ᱠᱚ, ᱠᱟᱨᱚᱱ ᱪᱮᱫᱟᱜ ᱟᱭᱟᱜ ᱵᱷᱩᱞ ᱫᱚ ᱵᱟᱭ ᱫᱚᱦᱚᱭᱮᱫ ᱠᱟᱱᱟ? ᱠᱟᱨᱚᱱ ᱪᱮᱫᱟᱜ ᱟᱭᱟᱜ ᱵᱷᱩᱞᱮ ᱫᱚᱦᱚ ᱞᱮᱠᱷᱟᱡ ᱯᱚᱨᱚᱵᱚᱨᱛᱤ ᱠᱟᱞ ᱨᱮ ᱩᱱᱤ ᱠᱩᱲᱤᱭᱟᱜ ᱡᱟᱦᱟᱸ ᱜᱷᱚᱴᱚᱱᱟ ᱦᱩᱭᱩᱜᱼᱟ, ᱛᱚ ᱩᱱᱤ ᱠᱩᱲᱤ ᱨᱮᱱ ᱜᱷᱚᱴᱚᱱᱟ ᱨᱮᱱᱟᱜ ᱫᱟᱭ ᱦᱩᱭᱩᱜᱼᱟ ᱩᱱᱤ ᱠᱚᱲᱟ, ᱡᱟᱶᱟᱭ ᱠᱚᱲᱟ ᱡᱟᱦᱟᱸ, ᱴᱷᱤᱠ ᱜᱮᱭᱟ, ᱩᱱᱤ ᱥᱟᱭᱢᱚᱱ ᱠᱤᱥᱠᱩ, ᱡᱟᱦᱟᱸ ᱱᱚᱣᱟ ᱥᱟᱭᱤᱰ ᱨᱮᱵᱚᱱ ᱧᱮᱞ ᱧᱟᱢᱮ ᱠᱟᱱ ᱜᱮᱭᱟ᱾ ᱛᱚ ᱤᱧᱟᱹᱜ ᱢᱮᱱ ᱫᱚᱭ ᱢᱮᱱᱫᱟ, ᱛᱚ ᱱᱩᱭ ᱠᱩᱲᱤ ᱛᱷᱚᱲᱟ ᱜᱟᱱ ᱵᱟᱭ ᱦᱩᱫᱤᱥ ᱞᱮᱱᱟ, ᱜᱮᱭᱟᱱ ᱵᱟᱝ ᱟᱹᱪᱩᱨ ᱞᱮᱱ ᱛᱟᱭᱟ ᱡᱮ ᱱᱚᱝᱠᱟᱭ ᱠᱟᱹᱢᱤ ᱠᱮᱫᱟ᱾ ᱛᱤᱱᱟᱹᱜ ᱢᱚᱡᱽ ᱚᱲᱟᱜ ᱠᱷᱚᱡ ᱮ ᱩᱰᱩᱠ ᱟᱹᱜᱩ ᱠᱮᱫᱮᱭᱟ, ᱛᱤᱱᱟᱹᱜ ᱢᱚᱡᱽ ᱱᱚᱰᱮ ᱠᱤᱱ ᱠᱟᱹᱢᱤ ᱠᱟᱱ ᱛᱟᱦᱮᱱᱟ, 2-3 ᱢᱟᱥ ᱫᱷᱚᱨᱮ ᱠᱤᱱ ᱠᱟᱹᱢᱤ ᱠᱮᱫᱟ᱾ ᱤᱱᱟᱹ ᱯᱚᱨᱮ ᱩᱱᱤ ᱠᱚᱲᱟ ᱟᱠᱥᱚᱭ ᱧᱩᱛᱩᱢᱟᱱ ᱠᱚᱲᱟ ᱥᱚᱸᱜᱮ ᱩᱱᱤ ᱠᱤᱱᱛᱩ ᱫᱚ ᱵᱟᱹᱜᱤᱭᱟᱭ ᱠᱟᱱᱟ ᱱᱟᱦᱟᱜ᱾ ᱟᱫᱚ ᱚᱱᱮ ᱛᱟᱭᱱᱚᱢ ᱛᱮ ᱩᱱᱤ ᱠᱚᱲᱟ ᱪᱮᱫ ᱮ ᱪᱮᱠᱟ ᱠᱮᱫᱟ? ᱩᱱᱠᱤᱱᱟᱜ ᱵᱷᱤᱰᱤᱭᱳ ᱵᱮᱱᱟᱣ ᱠᱮᱫᱟ, ᱥᱮ ᱟᱭᱟᱜ ᱦᱚᱸ ᱵᱷᱤᱰᱤᱭᱳ ᱢᱟᱫᱽᱫᱷᱚᱢ ᱛᱮ ᱫᱤᱥᱚᱢ ᱦᱚᱲ ᱵᱟᱲᱟᱭ ᱦᱚᱪᱚ ᱠᱮᱫ ᱠᱚᱣᱟ᱾ ᱦᱮᱸ ᱜᱟᱛᱮ ᱠᱚ, ᱟᱵᱚ ᱥᱟᱱᱛᱟᱞ ᱯᱟᱨᱜᱟᱱᱟ ᱨᱮ ᱛᱤᱱᱟᱹᱜ ᱜᱟᱱ ᱠᱚᱲᱟ ᱨᱮᱸᱜᱮᱡ ᱱᱟᱪᱟᱨ ᱜᱮᱭᱟ ᱠᱚ, ᱱᱩᱠᱩ ᱠᱚᱲᱟ ᱥᱟᱶᱛᱮ ᱫᱚ ᱱᱚᱝᱠᱟ ᱜᱮ ᱦᱩᱭᱩᱜᱚᱜ ᱠᱟᱱᱟ᱾ ᱯᱨᱟᱭ ᱟᱭᱢᱟ ᱡᱟᱭᱜᱟ ᱨᱮ ᱱᱚᱝᱠᱟᱱ ᱠᱮᱥ ᱟᱸᱡᱚᱢ ᱟᱠᱟᱱᱟ, ᱴᱷᱤᱠ ᱜᱮᱭᱟ᱾ ᱛᱚ ᱜᱟᱛᱮ ᱠᱚ, ᱚᱱᱟ ᱵᱷᱤᱰᱤᱭᱳ ᱠᱞᱤᱯ ᱩᱱᱤ ᱡᱟᱦᱟᱸᱭ ᱵᱮᱱᱟᱣ ᱞᱮᱫᱟ, ᱩᱱᱤ ᱵᱟᱝ ᱯᱷᱟᱸᱥᱟᱜ ᱠᱟᱨᱚᱱ ᱛᱮ, ᱡᱟᱛᱮ ᱵᱟᱭ ᱯᱷᱟᱸᱥᱟᱜ, ᱱᱟᱹᱭᱦᱟᱹᱨ ᱨᱮᱱ ᱦᱚᱲ ᱡᱟᱛᱮ ᱵᱟᱠᱚ ᱥᱟᱵ ᱫᱟᱲᱮᱭᱟᱭ ᱥᱮ ᱫᱤᱥᱚᱢ ᱨᱮᱱ ᱦᱚᱲ ᱵᱟᱠᱚ ᱥᱟᱵ ᱫᱟᱲᱮᱭᱟᱭ, ᱚᱱᱟ ᱠᱟᱨᱚᱱ ᱛᱮ ᱢᱤᱫᱴᱮᱡ ᱵᱷᱤᱰᱤᱭᱳ ᱵᱮᱱᱟᱣ ᱞᱮᱫᱟ᱾ ᱚᱱᱟ ᱵᱷᱤᱰᱤᱭᱳ ᱵᱚᱱ ᱧᱮᱞ ᱯᱟᱹᱦᱤᱞᱟ, ᱛᱟᱨᱯᱚᱨ ᱵᱚᱱ ᱠᱟᱛᱷᱟᱜ ᱠᱟᱱᱟ᱾ ᱱᱤᱛᱚᱜ ᱯᱩᱱᱟ ᱨᱮ ᱦᱤᱱᱟᱹᱧᱟ᱾ ᱟᱨ ᱱᱩᱭ ᱯᱤᱝᱠᱤ, ᱱᱩᱭ ᱤᱧ ᱥᱚᱸᱜᱮ ᱵᱟᱯᱞᱟ ᱠᱟᱛᱮ ᱦᱮᱡ ᱞᱮᱱᱟ᱾ ᱵᱟᱯᱞᱟ ᱠᱟᱛᱮ ᱨᱮᱦᱚᱸ ᱤᱧ ᱥᱚᱸᱜᱮ ᱛᱟᱦᱮᱸ ᱠᱟᱛᱮ, ᱯᱷᱤᱨ ᱵᱷᱤ ᱠᱳᱢᱯᱟᱱᱤ ᱨᱮ ᱠᱟᱹᱢᱤ ᱠᱟᱛᱮ ᱱᱚᱜᱼᱚ ᱱᱚᱝᱠᱟ ᱤᱧ ᱥᱚᱸᱜᱮ ᱠᱟᱹᱢᱤ ᱠᱮᱫᱟ, ᱱᱚᱜᱼᱚ ᱱᱚᱝᱠᱟ ᱠᱟᱹᱢᱤ ᱠᱮᱫᱟ, ᱱᱩᱭ ᱠᱚᱲᱟ ᱥᱚᱸᱜᱮ ᱥᱚᱢᱵᱚᱱᱫᱷ ᱮ ᱵᱮᱱᱟᱣ ᱠᱮᱫᱟ᱾ ᱚᱱᱟ ᱤᱭᱟᱹᱛᱮ ᱱᱤᱛᱚᱜ ᱱᱤᱭᱟᱹ ᱵᱷᱤᱰᱤᱭᱳ ᱞᱮ ᱵᱮᱱᱟᱣ ᱮᱫᱟ, ᱱᱚᱣᱟ ᱵᱷᱤᱰᱤᱭᱳ ᱫᱚ ᱡᱮᱢᱚᱱ ᱡᱚᱛᱚ ᱦᱚᱲ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ ᱡᱚᱛᱚ ᱦᱚᱲ, ᱟᱨ ᱡᱮᱢᱚᱱ ᱱᱚᱝᱠᱟ ᱫᱚ ᱡᱮᱢᱚᱱ ᱵᱟᱝ ᱦᱩᱭ ᱵᱟᱲᱟᱜ᱾ ᱟᱨ ᱱᱩᱭ ᱠᱩᱲᱤᱭᱟᱜ ᱧᱩᱛᱩᱢ ᱫᱚ ᱠᱟᱱᱟ ᱯᱤᱝᱠᱤ᱾ आपका नाम क्या है भाई? इसका, ये लड़का का नाम है अक्षय᱾ ᱱᱩᱭ ᱠᱚᱲᱟᱣᱟᱜ ᱧᱩᱛᱩᱢ ᱫᱚ ᱚᱠᱥᱚᱭ ᱠᱟᱱᱟ᱾ ᱟᱨ ᱱᱤᱛᱚᱜ ᱫᱚ ᱯᱩᱞᱤᱥ ᱥᱴᱮᱥᱚᱱ ᱞᱮ ᱦᱮᱡ ᱞᱮᱱᱟ, ᱱᱚᱰᱮ ᱵᱟᱝ ᱦᱩᱭ ᱞᱮᱱᱟ᱾ ᱟᱨ ᱪᱮᱫ ᱠᱚ ᱢᱮᱱᱟ, ᱱᱤᱛᱚᱜ ᱱᱩᱭ ᱠᱩᱲᱤ, ᱱᱤᱛᱚᱜ ᱱᱩᱭᱮ ᱪᱟᱞᱟᱜᱼᱟ, ᱱᱩᱭ ᱛᱤᱦᱤᱧ ᱠᱷᱚᱡ ᱤᱧ ᱥᱚᱸᱜᱮ ᱫᱚ ᱯᱩᱨᱟᱹ ᱥᱚᱢᱵᱚᱱᱫᱷ ᱪᱟᱵᱟ ᱩᱛᱟᱹᱨᱮᱱ ᱛᱤᱧᱟ᱾ ᱟᱨ ᱪᱮᱫ ᱦᱚᱸ ᱵᱟᱝ, ᱵᱚᱞᱮ ᱱᱤᱛᱚᱜ ᱫᱚ ᱤᱧ ᱥᱚᱸᱜᱮ ᱫᱚ ᱥᱚᱢᱵᱚᱱᱫᱷ ᱪᱟᱵᱟᱭᱮᱱᱟ᱾ ᱟᱨ ᱜᱚᱡᱚᱜ ᱟᱭ, ᱡᱤᱣᱮᱫᱚᱜ ᱟᱭ, ᱤᱧ ᱱᱚᱣᱟ ᱨᱮ ᱨᱤᱠᱥ ᱵᱟᱹᱱᱩᱜᱼᱟ᱾ ᱟᱨ ᱱᱩᱭ ᱡᱟᱦᱟᱱᱟᱜ ᱜᱮ ᱪᱤᱠᱟᱹᱜᱼᱟ, ᱡᱟᱦᱟᱸ ᱨᱮᱜᱮ ᱜᱚᱡᱮᱭᱟ, ᱪᱤᱠᱟᱹᱭᱟ, ᱡᱟᱦᱟᱸ ᱞᱮᱠᱟᱭ ᱜᱮ, ᱱᱚᱣᱟ ᱨᱮ ᱤᱧ ᱪᱮᱫ ᱦᱚᱸ ᱨᱤᱠᱥ ᱵᱟᱹᱱᱩᱜ ᱛᱤᱧᱟ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ ᱡᱮ ᱚᱱᱟ ᱵᱷᱤᱰᱤᱭᱳ ᱨᱮ ᱥᱟᱭᱢᱚᱱ ᱠᱤᱥᱠᱩ ᱪᱮᱫ ᱮ ᱢᱮᱱᱫᱟ᱾ ᱩᱱᱤᱭ ᱢᱮᱱᱫᱟ ᱱᱚᱣᱟ ᱜᱮ ᱡᱮ ᱵᱚᱞᱮ ᱱᱩᱭ ᱠᱩᱲᱤ ᱤᱧ ᱴᱷᱮᱡ ᱠᱷᱚᱡ ᱪᱷᱟᱰᱟᱭᱮᱱᱟ ᱛᱮᱦᱮᱧ ᱠᱷᱚᱡ, ᱱᱩᱭ ᱠᱩᱲᱤ ᱱᱩᱭ ᱠᱚᱲᱟ ᱥᱟᱶᱛᱮ ᱪᱟᱞᱟᱜ ᱠᱟᱱᱟ, ᱱᱩᱭ ᱵᱤᱦᱟᱨᱤ ᱠᱚᱲᱟ ᱥᱟᱶᱛᱮ ᱪᱟᱞᱟᱜ ᱠᱟᱱᱟ, ᱚᱠᱥᱚᱭ ᱧᱩᱛᱩᱢᱟᱱ ᱠᱚᱲᱟ ᱥᱟᱶᱛᱮ ᱪᱟᱞᱟᱜ ᱠᱟᱱᱟ᱾ ᱛᱮᱦᱮᱧ ᱱᱤᱭᱟᱹ ᱯᱚᱨᱮ ᱠᱷᱚᱡ ᱡᱩᱫᱤ ᱡᱟᱦᱟᱱᱟᱜ ᱱᱩᱭ ᱠᱩᱲᱤᱭᱟᱜ ᱡᱩᱫᱤ ᱫᱩᱨᱜᱷᱚᱴᱚᱱᱟ ᱡᱟᱦᱟᱱᱟᱜ ᱜᱷᱚᱴᱟᱜᱼᱟ ᱥᱮ ᱡᱟᱦᱟᱱᱟᱜ ᱚᱥᱩᱵᱤᱫᱷᱟ ᱦᱩᱭᱩᱜᱼᱟ, ᱛᱚ ᱤᱧ ᱫᱚ ᱟᱞᱚᱯᱮ ᱫᱟᱭᱤᱧᱟ, ᱫᱤᱥᱚᱢ ᱦᱚᱲ ᱡᱚᱛᱚᱧ ᱵᱟᱲᱟᱭ ᱦᱚᱪᱚ ᱠᱟᱯᱮ ᱠᱟᱱᱟ᱾ ᱱᱚᱣᱟ ᱠᱟᱛᱷᱟᱭ ᱢᱮᱱ ᱠᱮᱫᱟ ᱱᱚᱣᱟ ᱵᱷᱤᱰᱤᱭᱳ ᱨᱮ, ᱴᱷᱤᱠ ᱜᱮᱭᱟ᱾ ᱛᱚ ᱟᱹᱰᱤ ᱱᱟᱯᱟᱭ ᱠᱟᱛᱷᱟᱭ ᱢᱮᱱ ᱠᱮᱫᱟ, ᱤᱧ ᱥᱮᱫ ᱠᱷᱚᱱ ᱫᱚ ᱟᱹᱰᱤ ᱟᱭᱢᱟ ᱟᱭᱢᱟ ᱥᱟᱨᱦᱟᱣ, ᱠᱟᱨᱚᱱ ᱱᱩᱭ ᱵᱚᱭᱦᱟ ᱡᱟ ᱵᱩᱫᱽᱫᱷᱤᱢᱟᱱ ᱨᱮᱱᱟᱜ ᱠᱟᱹᱢᱤ ᱠᱮᱫᱟ, ᱱᱚᱣᱟ ᱫᱚ ᱢᱤᱫᱴᱮᱱ ᱵᱩᱫᱽᱫᱷᱤᱢᱟᱱᱟᱜ ᱠᱟᱹᱢᱤ ᱠᱟᱱᱟ᱾ ᱠᱟᱨᱚᱱ ᱱᱚᱜᱼᱚᱭ ᱡᱮ ᱵᱷᱤᱰᱤᱭᱳ ᱯᱨᱩᱯᱷ ᱞᱮᱠᱟᱛᱮ ᱯᱚᱨᱚᱵᱚᱨᱛᱤ ᱠᱟᱞ ᱨᱮ ᱩᱱᱤ ᱠᱩᱲᱤᱭᱟᱜ ᱡᱟᱦᱟᱱᱟᱜ ᱚᱥᱩᱵᱤᱫᱷᱟ ᱦᱩᱭᱩᱜᱼᱟ, ᱡᱟᱛᱮ ᱩᱱᱤ ᱠᱚᱲᱟ ᱵᱟᱝ ᱮ ᱯᱷᱟᱥᱟᱜ᱾ ᱱᱚᱣᱟ ᱫᱚ ᱮᱠᱵᱟᱨᱮ ᱥᱟᱹᱨᱤ ᱠᱟᱛᱷᱟ ᱠᱟᱱᱟ, ᱟᱹᱰᱤ ᱢᱚᱡᱽ ᱵᱩᱫᱽᱫᱷᱤ ᱠᱟᱛᱮ ᱠᱟᱹᱢᱤ ᱠᱟᱱᱟ ᱱᱩᱭ ᱠᱚᱲᱟ ᱫᱚ, ᱴᱷᱤᱠ ᱜᱮᱭᱟ᱾ ᱛᱚ ᱤᱧ ᱵᱟᱲᱟᱭ ᱫᱟᱲᱮᱭᱟᱜ ᱠᱟᱱ ᱜᱮᱭᱟ ᱱᱩᱭ ᱠᱚᱲᱟᱣᱟᱜ ᱢᱚᱱ ᱨᱮ ᱪᱮᱫ ᱵᱤᱛᱟᱹᱜ ᱠᱟᱱᱟ ᱢᱮᱱᱛᱮ, ᱤᱧ ᱫᱚ ᱟᱹᱰᱤ ᱢᱚᱡᱽ ᱛᱮᱜᱤᱧ ᱵᱟᱲᱟᱭᱟ᱾ ᱠᱟᱨᱚᱱ ᱱᱚᱝᱠᱟ ᱡᱩᱫᱤ ᱫᱷᱳᱠᱟ ᱠᱚ ᱧᱟᱢ ᱞᱮᱠᱷᱟᱱ, ᱱᱚᱝᱠᱟ ᱡᱩᱫᱤ ᱵᱟᱹᱦᱩ ᱠᱩᱲᱤ ᱜᱮ ᱱᱤᱡᱮᱨ ᱚᱲᱟᱜ ᱨᱮᱱ ᱜᱚᱜᱚ ᱦᱚᱲ ᱜᱮ ᱡᱩᱫᱤ ᱱᱚᱝᱠᱟ ᱵᱟᱵᱟ ᱦᱚᱲ ᱫᱷᱳᱠᱟ ᱠᱚ ᱮᱢᱟ ᱠᱚ ᱠᱷᱟᱡ, ᱛᱚ ᱛᱤᱱᱟᱹᱜ ᱜᱟᱱ ᱡᱮ ᱵᱚᱞᱮ ᱚᱥᱩᱵᱤᱫᱷᱟ ᱟᱹᱭᱠᱟᱹᱜᱼᱟ ᱢᱚᱱ ᱨᱮ, ᱥᱮ ᱛᱤᱱᱟᱹᱜ ᱜᱟᱱ ᱛᱟᱠᱞᱤᱯ ᱟᱹᱭᱠᱟᱹᱜᱼᱟ, ᱚᱱᱟ ᱫᱚ ᱤᱧ ᱫᱚ ᱢᱚᱡᱽ ᱛᱮᱜᱤᱧ ᱵᱟᱲᱟᱭᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟ ᱵᱷᱤᱰᱤᱭᱳ ᱡᱟᱦᱟᱸ ᱩᱱᱤ ᱠᱩᱲᱤ ᱦᱚᱸ ᱛᱷᱚᱲᱟ ᱜᱟᱱᱮ ᱨᱚᱲ ᱠᱟᱜᱼᱟ, ᱚᱱᱟ ᱵᱷᱤᱰᱤᱭᱳ ᱦᱚᱸᱵᱚᱱ ᱧᱮᱞ ᱯᱟᱹᱦᱤᱞᱟ, ᱧᱮᱞᱟᱵᱚᱱ, ᱛᱟᱦᱚᱞᱮ ᱠᱷᱟᱡ ᱵᱟᱱᱟᱨ ᱥᱮᱫ ᱠᱷᱚᱱ ᱵᱚᱱ ᱧᱮᱞ ᱞᱮᱠᱷᱟᱡ ᱛᱟᱦᱚᱞᱮ ᱵᱚᱱ ᱵᱩᱡᱷᱟᱹᱣ ᱫᱟᱲᱮᱭᱟᱜᱼᱟ᱾ ᱛᱚ ᱩᱱᱤ ᱠᱩᱲᱤ ᱡᱟᱦᱟᱸᱭ ᱨᱚᱲ ᱞᱮᱫᱟ, ᱥᱟᱹᱨᱤ ᱥᱮ ᱱᱟᱥᱮ ᱨᱚᱲ ᱠᱟᱜᱼᱟ, ᱩᱱᱤ ᱠᱩᱲᱤᱭᱟᱜ ᱠᱟᱛᱷᱟ ᱦᱚᱸ ᱛᱷᱚᱲᱟ ᱵᱚᱱ ᱟᱸᱡᱚᱢ ᱧᱚᱜᱟ, ᱛᱟᱨᱯᱚᱨᱮ ᱵᱚᱱ ᱠᱟᱛᱷᱟ᱾ ᱟᱨ ᱱᱩᱭ ᱡᱟᱦᱟᱱᱟᱜ ᱜᱮ ᱪᱤᱠᱟᱹᱜᱼᱟ, ᱡᱟᱦᱟᱸ ᱨᱮᱜᱮ ᱜᱚᱡᱮᱭᱟ, ᱪᱤᱠᱟᱹᱭᱟ, ᱡᱟᱦᱟᱸ ᱞᱮᱠᱟᱭ ᱜᱮ, ᱱᱚᱣᱟ ᱨᱮ ᱤᱧ ᱪᱮᱫ ᱦᱚᱸ ᱨᱤᱠᱥ ᱵᱟᱹᱱᱩᱜ ᱛᱤᱧᱟ᱾ ᱵᱟᱝ ᱠᱟᱱᱟ ᱤᱧᱟᱹᱜ ᱜᱮ ᱜᱟᱹᱞᱛᱤ ᱫᱚ, ᱡᱟᱦᱟᱱᱟᱜ ᱦᱩᱭ ᱞᱮᱱ ᱠᱷᱟᱡ ᱤᱧ ᱜᱮ, ᱤᱧ ᱠᱷᱩᱫ ᱤᱧ ᱡᱤᱢᱢᱟᱹᱫᱟᱨᱤ ᱠᱟᱹᱱᱟᱹᱧ᱾ ᱟᱨ ᱱᱩᱭ ᱥᱚᱸᱜᱮ ᱛᱮᱜᱤᱧ ᱪᱟᱞᱟᱜ᱾ उसमें साइमन का कोई गलती नहीं। उसका, साइमन का कोई गलती नहीं। और कल कुछ हो गया तो उसका जिम्मेदार कौन? मैं हूँ उसका जिम्मेदार। ठीक है, इसका भी निकाल। तू भी बोल दे भाई। ये मेरे साथ रहना चाहती है और मैं इसे रखने के लिए तैयार हूँ। अच्छा, अगर उसके जान को कोई तकलीफ हुआ तो जिम्मेदार कौन? बाकी मैं देख लूँगा। ᱛᱚ ᱜᱟᱛᱮ ᱠᱚ, ᱯᱷᱟᱭᱱᱟᱞᱤ ᱠᱩᱲᱤ, ᱡᱟᱦᱟᱸᱭ ᱠᱩᱲᱤ ᱠᱟᱱᱟᱭ, ᱡᱟᱦᱟᱸ ᱯᱤᱝᱠᱤ ᱢᱩᱨᱢᱩᱣᱟᱜ ᱠᱟᱛᱷᱟ ᱵᱚᱱ ᱜᱚᱞᱯᱚ ᱠᱟᱱᱟ, ᱩᱱᱤ ᱯᱤᱝᱠᱤ ᱢᱩᱨᱢᱩ ᱦᱚᱸᱭ ᱜᱟᱞᱢᱟᱨᱟᱣ ᱠᱮᱫᱟ, ᱞᱟᱹᱭ ᱠᱮᱫᱟᱭ ᱡᱮ ᱵᱚᱞᱮ ᱱᱚᱝᱠᱟ ᱱᱚᱝᱠᱟ ᱤᱧ ᱫᱚ ᱛᱮᱦᱮᱧ ᱠᱷᱚᱡ ᱫᱚ ᱱᱩᱭ ᱠᱚᱲᱟ ᱴᱷᱮᱡ ᱜᱤᱧ ᱛᱟᱦᱮᱱᱟ, ᱱᱚᱣᱟ ᱠᱟᱛᱷᱟᱭ ᱢᱮᱱ ᱦᱚᱪᱚ ᱠᱮᱫᱟ᱾ ᱱᱟᱯᱟᱭ ᱠᱟᱛᱷᱟ ᱠᱟᱱᱟ᱾ ᱟᱢ ᱵᱤᱴᱤ, ᱟᱢᱤᱧ ᱞᱟᱹᱭ ᱫᱚᱦᱚᱣᱟᱢ ᱠᱟᱱᱟ, ᱟᱢ ᱡᱚᱛᱚ ᱫᱤᱱᱮᱢ ᱛᱚᱣᱟᱭᱟ, ᱛᱚᱛᱚ ᱫᱤᱱ ᱜᱮ ᱩᱱᱤ ᱦᱟᱸᱜ ᱮ ᱫᱚᱦᱚ ᱢᱮᱭᱟ ᱟᱨᱮ ᱥᱤᱵᱤᱞᱟᱢᱟ᱾ ᱟᱨ ᱡᱮᱫᱤᱱ ᱟᱢᱟᱜ ᱛᱚᱣᱟ ᱵᱚᱱᱫᱚᱜᱼᱟ, ᱡᱮᱫᱤᱱ ᱟᱢᱟᱜ ᱢᱮᱫᱦᱟ, ᱡᱮᱴᱟ ᱢᱮᱫᱦᱟ ᱢᱩᱴᱷᱟᱹᱱ ᱡᱮᱴᱟ ᱢᱮᱱᱟᱜᱼᱟ, ᱟᱢᱟᱜ ᱱᱚᱠᱥᱟ ᱡᱮᱫᱤᱱ ᱵᱟᱹᱲᱤᱡᱚᱜᱼᱟ, ᱵᱩᱰᱷᱤ ᱜᱟᱹᱲᱤ ᱞᱮᱠᱟ ᱡᱮᱫᱤᱱᱮᱢ ᱧᱮᱞᱚᱜᱼᱟ, ᱥᱮᱫᱤᱱ ᱫᱚ ᱟᱢ ᱫᱚᱭ ᱰᱷᱤᱞᱟᱹᱣ ᱢᱮᱭᱟ᱾ ᱟᱨ ᱟᱢ ᱱᱚᱣᱟ ᱦᱚᱸ ᱵᱟᱢ ᱵᱟᱲᱟᱭᱟ ᱡᱮ ᱩᱱᱤ ᱚᱲᱟᱜ ᱨᱮ ᱚᱠᱚᱭ ᱢᱮᱱᱟᱜ ᱠᱚᱣᱟ, ᱮᱨᱟ ᱩᱨᱩ ᱢᱮᱱᱟᱜ ᱠᱚ ᱛᱟᱭᱟ, ᱜᱤᱫᱟᱹᱨ ᱯᱤᱫᱟᱹᱨ ᱢᱮᱱᱟᱜ ᱠᱚ ᱛᱟᱭᱟ, ᱪᱤᱞᱤ ᱢᱮᱱᱟᱜ ᱠᱚ ᱛᱟᱭᱟ᱾ ᱟᱢ ᱫᱚ ᱦᱟᱱᱛᱷᱟᱭ ᱢᱟᱱᱛᱷᱟᱭ ᱩᱱᱤ ᱥᱟᱶᱛᱮ ᱛᱤ ᱥᱟᱵ ᱠᱟᱛᱮᱢ ᱩᱰᱩᱠ ᱪᱟᱞᱟᱜ ᱠᱟᱱᱟ᱾ ᱱᱚᱣᱟ ᱟᱢ ᱫᱚ ᱦᱩᱫᱤᱥᱚᱜ ᱢᱤᱫ ᱫᱚᱢ ᱫᱚᱨᱠᱟᱨ ᱛᱟᱦᱮᱸ ᱠᱟᱱ ᱛᱟᱢᱟ ᱡᱮ ᱩᱱᱤ ᱨᱮᱱ ᱠᱚᱲᱟ ᱨᱮᱱ, ᱡᱟᱦᱟᱸᱭ ᱵᱤᱦᱟᱨᱤ ᱠᱚᱲᱟ ᱨᱮᱱ ᱟᱭᱳ ᱢᱮᱱᱟᱜ ᱠᱚᱣᱟ, ᱜᱤᱫᱟᱹᱨ ᱯᱤᱫᱟᱹᱨ ᱢᱮᱱᱟᱜ ᱠᱚᱣᱟ, ᱥᱮ ᱪᱤᱞᱤ ᱢᱮᱱᱟᱜ ᱠᱚᱣᱟ, ᱪᱮᱫ ᱞᱮᱠᱟᱱ ᱚᱲᱟᱜ ᱨᱮᱱ ᱠᱟᱱᱟᱭ, ᱪᱮᱫ ᱞᱮᱠᱟᱱ ᱡᱟᱭᱜᱟ ᱨᱮᱱ ᱠᱟᱱᱟᱭ, ᱱᱚᱣᱟ ᱫᱚ ᱢᱤᱫ ᱫᱚᱢ ᱜᱩᱱᱟᱹᱱᱚᱜ ᱩᱪᱤᱛ ᱛᱟᱦᱮᱸ ᱠᱟᱱ ᱛᱟᱢᱟ᱾ ᱟᱨ ᱥᱮ ᱵᱟᱝ ᱡᱷᱟᱲᱠᱷᱚᱸᱰ ᱫᱤᱥᱚᱢ ᱨᱮ ᱡᱟᱦᱟᱸ ᱪᱟᱞᱟᱜ ᱠᱟᱱᱟ ᱚᱥᱩᱵᱤᱫᱷᱟ ᱥᱮ ᱯᱨᱚᱵᱞᱮᱢ, ᱟᱫᱚ ᱟᱢ ᱫᱚᱢ ᱵᱟᱲᱟᱭ ᱜᱮᱭᱟ ᱢᱚᱡᱽ ᱛᱮᱜᱮ, ᱵᱷᱟᱞᱮ ᱵᱷᱟᱵ ᱛᱮᱜᱮᱢ ᱵᱟᱲᱟᱭᱟ᱾ ᱛᱚᱵᱮ ᱵᱟᱲᱟᱭ ᱠᱟᱛᱮ ᱱᱚᱝᱠᱟᱢ ᱠᱟᱹᱢᱤ ᱠᱮᱫᱟ ᱵᱤᱴᱤ, ᱫᱩ ᱪᱟᱞᱟᱜ ᱢᱮ, ᱱᱤᱭᱟᱹ ᱯᱚᱨᱚᱵᱚᱨᱛᱤ ᱨᱮ ᱡᱟᱦᱟᱱᱟᱜ ᱫᱟᱭ ᱦᱩᱭᱩᱜᱼᱟ, ᱩᱱᱤ ᱡᱟᱦᱟᱱᱟᱜ ᱚᱥᱩᱵᱤᱫᱷᱟ ᱦᱩᱭᱩᱜ ᱛᱟᱢᱟ, ᱚᱱᱟ ᱨᱮᱱᱟᱜ ᱫᱟᱭ ᱫᱚ ᱫᱤᱥᱚᱢ ᱦᱚᱲ ᱫᱚ ᱟᱞᱚᱢ ᱞᱮᱠᱷᱟ ᱠᱚᱣᱟ, ᱥᱮ ᱟᱢᱨᱮᱱ ᱡᱟᱶᱟᱭ ᱚᱠᱚᱭ ᱠᱟᱱᱟᱭ ᱥᱟᱭᱢᱚᱱ ᱠᱤᱥᱠᱩ, ᱩᱱᱤ ᱦᱚᱸ ᱫᱳᱥᱤ ᱵᱟᱢ ᱢᱮᱱ ᱫᱟᱲᱮᱣᱟᱭᱟ, ᱟᱨ ᱫᱤᱥᱚᱢ ᱦᱚᱲ ᱦᱚᱸ ᱪᱮᱫ ᱦᱚᱸ ᱵᱟᱢ ᱢᱮᱱ ᱫᱟᱲᱮᱭᱟᱠᱚᱣᱟ᱾ ᱟᱢᱟᱜ ᱜᱟᱹᱞᱛᱤ ᱨᱮᱱᱟᱜ ᱟᱢ ᱜᱮ ᱥᱟᱡᱟᱢ ᱧᱟᱢᱟ, ᱴᱷᱤᱠ ᱜᱮᱭᱟ? ᱟᱢ ᱡᱟᱦᱟᱸᱢ ᱜᱟᱹᱞᱛᱤ ᱟᱠᱟᱫᱼᱟ, ᱚᱱᱟ ᱨᱮᱱᱟᱜ ᱥᱟᱡᱟ ᱡᱩᱫᱤ ᱵᱷᱳᱜᱟᱣ ᱦᱩᱭᱩᱜ ᱛᱟᱢ ᱠᱷᱟᱡ, ᱛᱚ ᱚᱱᱟ ᱨᱮᱱᱟᱜ ᱵᱟᱨᱮ ᱛᱮᱫᱚ ᱦᱚᱲ ᱫᱚ ᱟᱞᱚᱢ ᱫᱳᱥᱤ ᱠᱚᱣᱟ ᱱᱟᱦᱟᱜ, ᱴᱷᱤᱠ ᱜᱮᱭᱟ? ᱚᱱᱟᱧ ᱞᱟᱹᱭ ᱫᱚᱦᱚᱣᱟᱢ ᱠᱟᱱᱟ, ᱵᱩᱡᱽ ᱪᱟᱞᱟᱜ ᱢᱮ, ᱴᱷᱤᱠ ᱜᱮᱭᱟ? ᱛᱚ ᱱᱚᱝᱠᱟᱱ ᱵᱟᱨᱚ ᱪᱚᱫᱟ, ᱵᱟᱨᱚ ᱪᱷᱤᱱᱟᱹᱨ, ᱵᱟᱨᱚ ᱵᱷᱟᱛᱟᱨᱤ, ᱨᱟᱱᱰᱤ ᱪᱚᱫᱟ ᱠᱩᱲᱤ ᱫᱚ, ᱱᱚᱝᱠᱟᱱ ᱠᱩᱲᱤ ᱫᱚ ᱟᱵᱚ ᱥᱚᱢᱟᱡᱽ ᱠᱷᱚᱡ ᱜᱮ ᱵᱟᱨᱦᱮ ᱫᱚᱨᱠᱟᱨᱟ, ᱴᱷᱤᱠ ᱜᱮᱭᱟ? ᱧᱮᱞ ᱴᱷᱤᱠ ᱠᱟᱛᱮ ᱪᱷᱟᱹᱯᱨᱤ ᱴᱟᱹᱯᱨᱤ ᱠᱩᱲᱤ ᱫᱚ ᱟᱞᱚᱯᱮ ᱫᱚᱦᱚ ᱵᱟᱲᱟ ᱠᱚᱣᱟ, ᱠᱟᱨᱚᱱ ᱱᱚᱝᱠᱟ ᱪᱷᱟᱹᱯᱨᱤ ᱠᱩᱲᱤ ᱯᱮ ᱫᱚᱦᱚ ᱞᱮᱠᱚ ᱠᱷᱟᱡ ᱱᱚᱝᱠᱟ ᱦᱟᱞᱟᱛ ᱦᱩᱭᱩᱜ ᱛᱟᱯᱮᱭᱟ᱾ ᱦᱮᱸ ᱜᱟᱛᱮ ᱠᱚ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱪᱷᱟᱹᱯᱨᱤ ᱠᱩᱲᱤ ᱠᱷᱟᱹᱛᱤᱨ ᱛᱮ ᱛᱤᱱᱟᱹᱜ ᱠᱚᱲᱟᱣᱟᱜ ᱡᱤᱵᱚᱱ ᱪᱟᱞᱟᱣ ᱠᱟᱱᱟ᱾ ᱠᱟᱨᱚᱱ ᱪᱮᱫᱟᱜ? ᱱᱤᱭᱟᱹ ᱞᱟᱦᱟ ᱵᱷᱤᱰᱤᱭᱳ ᱨᱮᱦᱚᱸ ᱤᱧ ᱞᱟᱹᱭ ᱪᱩᱠᱟᱹᱣ ᱠᱟᱜᱼᱟ, ᱟᱨ ᱵᱷᱤᱰᱤᱭᱳ ᱥᱟᱹᱵᱩᱛ ᱞᱮᱠᱟᱛᱮ, ᱵᱷᱤᱰᱤᱭᱳ ᱞᱮᱠᱟᱛᱮ ᱤᱧ ᱟᱯᱮᱧ ᱩᱫᱩᱜ ᱟᱠᱟᱫ ᱯᱮᱭᱟ ᱞᱟᱦᱟ ᱵᱷᱤᱰᱤᱭᱳ ᱨᱮ᱾ ᱧᱮᱞ ᱟᱯᱮ, ᱤᱧᱟᱹᱜ ᱪᱮᱱᱮᱞ ᱯᱮ ᱥᱮᱸᱫᱽᱨᱟᱭᱟ, ᱧᱟᱢ ᱟᱯᱮ᱾ ᱪᱷᱟᱹᱯᱨᱤ ᱠᱟᱠᱷᱟᱱᱟ ᱛᱮ ᱢᱤᱫᱴᱮᱡ ᱠᱚᱲᱟ ᱜᱤᱫᱽᱨᱟᱹᱣᱟᱜ ᱡᱤᱵᱚᱱ ᱪᱟᱞᱟᱣ ᱮᱱᱟ᱾ ᱛᱚ ᱱᱚᱝᱠᱟ ᱪᱷᱟᱹᱯᱨᱤ ᱠᱩᱲᱤ ᱴᱷᱮᱡ ᱠᱷᱚᱡ ᱵᱟᱧᱪᱟᱣ ᱯᱮ ᱛᱟᱦᱮᱱᱟ, ᱱᱤᱭᱟᱹ ᱜᱮ ᱤᱧᱟᱹᱜ ᱨᱤᱠᱩᱭᱮᱥᱴ ᱛᱟᱦᱮᱸᱭᱮᱱᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱤᱧ ᱨᱤᱯᱞᱟᱭ ᱮᱢ ᱨᱮᱱᱟᱜ ᱚᱵᱚᱥᱥᱳᱭ ᱤᱧ ᱪᱮᱥᱴᱟᱭᱟ, ᱴᱷᱤᱠ ᱜᱮᱭᱟ? ᱟᱨ ᱟᱞᱚᱯᱮ ᱦᱩᱫᱤᱥᱚᱜᱼᱟ ᱡᱮ ᱤᱧ ᱟᱯᱮᱭᱟᱜ ᱠᱚᱢᱮᱱᱴ ᱵᱟᱹᱧ ᱯᱟᱲᱦᱟᱣ ᱮᱫᱟ, ᱱᱚᱣᱟ ᱫᱚ ᱟᱞᱚᱯᱮ ᱦᱩᱫᱤᱥᱚᱜᱼᱟ᱾ ᱟᱯᱮ ᱡᱚᱛᱚ ᱵᱚᱭᱦᱟᱣᱟᱜ, ᱛᱤᱱᱟᱹᱜ ᱵᱚᱭᱦᱟ ᱤᱧ ᱯᱮ ᱠᱚᱢᱮᱱᱴ ᱟᱹᱧ ᱠᱟᱱᱟ, ᱡᱚᱛᱚ ᱵᱚᱭᱦᱟᱣᱟᱜ ᱠᱚᱢᱮᱱᱴ ᱤᱧ ᱯᱟᱲᱦᱟᱣᱮᱫ ᱠᱟᱱᱟ᱾ ᱛᱚᱵᱮ ᱤᱧ ᱥᱚᱢᱚᱭ ᱚᱠᱛᱚ ᱵᱟᱝ ᱠᱟᱨᱚᱱ ᱛᱮ ᱨᱤᱯᱞᱟᱭ ᱵᱟᱝ ᱤᱧ ᱮᱢ ᱫᱟᱲᱮᱭᱟᱯᱮ ᱠᱟᱱᱟ, ᱴᱷᱤᱠ ᱜᱮᱭᱟ? ᱥᱚᱢᱚᱭ ᱚᱠᱛᱚ ᱦᱩᱭ ᱞᱮᱱᱠᱷᱟᱡ ᱴᱷᱤᱠ ᱜᱮ ᱠᱚᱢᱮᱱᱴ ᱨᱮᱱᱟᱜ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ ᱵᱚᱭᱦᱟ? ᱢᱚᱱ ᱟᱞᱚᱯᱮ ᱟᱥᱠᱮᱛᱟ ᱟᱨ ᱠᱮᱴᱮᱡ ᱛᱮᱵᱚᱱ ᱛᱟᱦᱮᱱᱟ, ᱴᱷᱤᱠ ᱜᱮᱭᱟ? ᱛᱚ ᱱᱚᱝᱠᱟᱱ ᱠᱩᱲᱤ ᱴᱷᱮᱡ ᱠᱷᱚᱡ ᱯᱷᱟᱨᱟᱠ ᱨᱮᱯᱮ ᱛᱟᱦᱮᱱ ᱛᱟᱵᱚᱱᱟ᱾ ᱪᱚᱞᱚ ᱭᱟᱨ ᱜᱟᱛᱮ ᱠᱚ, ᱱᱤᱭᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱢᱩᱪᱟᱹᱫ ᱫᱟ᱾ ᱢᱟ ᱛᱟᱦᱞᱮ ᱱᱤᱭᱟᱹ ᱢᱮᱱ ᱠᱟᱛᱮ ᱜᱮ ᱡᱚᱦᱟᱨ᱾